ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟᱧ ᱦᱮᱡ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱨᱮᱱᱟᱜ ᱡᱟᱦᱟᱸ ᱠᱮᱥᱤᱭᱟᱲᱤ ᱛᱷᱟᱱᱟ ᱨᱮᱭᱟᱜ ᱚᱱᱛᱚᱨᱜᱚᱛᱚ ᱯᱟᱹᱪᱤᱲ ᱟᱛᱳ ᱨᱤᱧ ᱥᱮᱴᱮᱨ ᱟᱠᱟᱱᱟ᱾ ᱟᱨ ᱱᱚᱰᱮ ᱢᱤᱫ ᱫᱩᱠᱷᱟᱹᱫ ᱠᱷᱚᱵᱚᱨ ᱠᱟᱱᱟ, ᱡᱟᱦᱟᱸ ᱞᱮᱠᱟ ᱫᱚ ᱱᱩᱭ ᱵᱟᱹᱵᱩ ᱜᱤᱫᱽᱨᱟᱹ ᱵᱚᱱ ᱧᱮᱞᱮ ᱠᱟᱱᱟ, ᱱᱩᱭ ᱟᱡ ᱟᱭᱳ ᱜᱮ ᱦᱟᱸᱜ ᱟᱫ ᱟᱠᱟᱱᱟᱭ, ᱠᱤᱪᱷᱩ ᱫᱤᱱ ᱠᱷᱚᱱᱟᱜ ᱢᱤᱥᱤᱝ ᱢᱮᱱᱟᱭᱟ, ᱟᱨ ᱡᱟᱦᱟᱸ ᱫᱚ ᱵᱟᱝ ᱠᱚ ᱧᱟᱢᱮ ᱠᱟᱱᱟ᱾ ᱛᱚ ᱚᱱᱟᱜᱮ ᱠᱷᱚᱵᱚᱨ ᱵᱚᱱ ᱦᱟᱛᱟᱣᱟ, ᱛᱤᱥ ᱠᱷᱚᱱᱟᱜ ᱟᱫ ᱟᱠᱟᱱᱟᱭ, ᱚᱠᱟ ᱞᱮᱠᱟ ᱠᱷᱚᱵᱚᱨ ᱠᱚ᱾ ᱵᱟᱹᱵᱩ, ᱟᱢᱟᱜ ᱧᱩᱛᱩᱢ ᱪᱮᱫ ᱛᱟᱢ? ᱚᱡᱤᱛ ᱥᱚᱨᱮᱱ᱾ ᱚᱡᱤᱛ ᱥᱚᱨᱮᱱ᱾ ᱡᱟᱦᱟᱸ ᱞᱮᱠᱟ ᱟᱛᱳ ᱠᱚᱧ ᱞᱟᱹᱭ ᱠᱮᱫᱟ ᱦᱟᱸᱜ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱨᱮᱱᱟᱜ ᱡᱟᱦᱟᱸ ᱠᱮᱥᱤᱭᱟᱲᱤ ᱛᱷᱟᱱᱟ ᱨᱮᱭᱟᱜ ᱚᱱᱛᱚᱨᱜᱚᱛᱚ ᱯᱟᱹᱪᱤᱲ ᱟᱛᱳ ᱨᱮ᱾ ᱟᱫᱚ ᱡᱟᱦᱟᱸ ᱞᱮᱠᱟ ᱫᱩᱨᱜᱟᱹ ᱯᱩᱡᱟᱹ ᱞᱟᱦᱟ ᱨᱮᱜᱮ ᱟᱫ ᱟᱠᱟᱱᱟᱭ, ᱚᱱᱟ ᱛᱟᱭᱚᱢ ᱛᱷᱟᱱᱟ ᱠᱚ ᱪᱟᱞᱟᱣ ᱞᱮᱱ ᱛᱟᱦᱮᱸᱫ ᱰᱟᱭᱨᱤ᱾ ᱟᱫᱚ ᱛᱷᱟᱱᱟ ᱨᱮᱠᱚ ᱢᱮᱛᱟᱜ ᱠᱚᱣᱟ, ᱤᱧ ᱴᱷᱮᱱ ᱡᱚᱛᱚᱴᱟ ᱨᱤᱯᱳᱨᱴ ᱢᱮᱱᱟᱜᱼᱟ, ᱡᱟᱦᱟᱸ ᱞᱮᱠᱟ ᱞᱟᱹᱭᱟᱫ ᱫᱤᱧᱟ ᱠᱚ ᱟᱠᱚ ᱚᱲᱟᱜ ᱦᱚᱲ ᱠᱚ, ᱡᱮ ᱩᱱᱠᱩ ᱠᱚ ᱞᱟᱹᱭᱮᱫ ᱛᱟᱦᱮᱸᱱᱟ ᱡᱮ ᱟᱯᱮ ᱥᱟᱱᱛᱟᱲ ᱠᱚᱢᱟ ᱠᱟᱹᱢᱤ ᱱᱟᱞᱟ ᱠᱚᱯᱮ ᱪᱟᱞᱟᱜ ᱜᱮᱭᱟ, ᱮᱱᱠᱷᱟᱱ ᱚᱱᱛᱮ ᱠᱚᱨᱮ ᱯᱟᱱᱛᱮᱭᱮᱯᱮ, ᱡᱩᱫᱤ ᱚᱱᱛᱮ ᱠᱚᱨᱮ ᱵᱟᱝ ᱯᱮ ᱧᱟᱢᱮᱭᱟ, ᱚᱱᱟ ᱛᱟᱭᱚᱢ ᱰᱟᱭᱨᱤ ᱦᱩᱭᱩᱜᱼᱟ᱾ ᱮᱱᱛᱮᱠᱷᱟᱱ ᱰᱟᱭᱨᱤ ᱦᱟᱸᱜ ᱵᱟᱝ ᱠᱚ ᱦᱟᱛᱟᱣ ᱠᱟᱫᱟ ᱦᱟᱸᱜ, ᱡᱟᱦᱟᱸ ᱞᱮᱠᱟ ᱩᱱᱠᱩ ᱠᱚ ᱢᱤᱥᱤᱝ ᱠᱮᱥ ᱨᱮᱱᱟᱜ ᱢᱤᱫᱴᱟᱝ ᱰᱟᱭᱨᱤ ᱠᱚ ᱚᱞᱟ ᱢᱮᱱᱛᱮ ᱟᱹᱣᱨᱤ ᱠᱚ ᱦᱟᱛᱟᱣᱟ᱾ ᱟᱪᱪᱷᱟ, ᱟᱢ ᱟᱭᱳᱣᱟᱜ ᱧᱩᱛᱩᱢ ᱪᱮᱫ ᱛᱟᱭ? ᱢᱤᱨᱩ ᱥᱚᱨᱮᱱ᱾ ᱢᱤᱨᱩ ᱥᱚᱨᱮᱱ᱾ ᱟᱡ ᱟᱭᱳᱣᱟᱜ ᱧᱩᱛᱩᱢ ᱦᱩᱭᱩᱜ ᱠᱟᱱ ᱛᱟᱭᱟ ᱢᱤᱨᱩ ᱥᱚᱨᱮᱱ, ᱡᱟᱦᱟᱸ ᱫᱚ ᱥᱠᱨᱤᱱ ᱨᱮᱵᱚᱱ ᱧᱮᱞ ᱮᱫᱟ ᱦᱟᱸᱜ, ᱚᱱᱟ ᱪᱤᱛᱟᱹᱨᱤᱧ ᱫᱮᱠᱷᱟᱣ ᱟᱵᱚᱱ ᱠᱟᱱᱟ᱾ ᱱᱚᱣᱟ ᱪᱤᱛᱟᱹᱨ, ᱮᱱᱠᱷᱟᱱ ᱱᱩᱭ ᱡᱩᱫᱤ ᱡᱟᱦᱟᱸ ᱨᱮᱯᱮ ᱧᱟᱢᱮ ᱠᱷᱟᱱ, ᱮᱱᱠᱷᱟᱱ ᱫᱚ ᱱᱤᱦᱟᱹᱛᱤ ᱢᱤᱫᱴᱟᱝ ᱠᱚᱱᱴᱟᱠᱴ ᱱᱟᱢᱵᱟᱨ ᱤᱧ ᱮᱢ ᱮᱫᱟ ᱰᱤᱥᱠᱨᱤᱯᱥᱚᱱ ᱨᱮ, ᱚᱱᱟ ᱥᱟᱶᱛᱮ ᱱᱚᱰᱮ ᱢᱳᱵᱟᱭᱤᱞ ᱯᱮ ᱧᱮᱞ ᱫᱟᱲᱮᱭᱟᱜ ᱠᱟᱱᱟ, ᱢᱳᱵᱟᱭᱤᱞ ᱱᱟᱢᱵᱟᱨ, ᱱᱚᱣᱟᱛᱮ ᱱᱤᱦᱟᱹᱛᱤ ᱠᱚᱱᱴᱟᱠᱴ ᱛᱟᱵᱚᱱ ᱯᱮ, ᱡᱟᱦᱟᱸᱭ ᱜᱮᱯᱮ ᱧᱮᱞᱮᱭᱟ᱾ ᱟᱥᱮ ᱯᱟᱥᱮ ᱱᱚᱣᱟ ᱠᱮᱥᱤᱭᱟᱲᱤ ᱠᱚᱨᱮ ᱵᱟ ᱚᱠᱟ ᱠᱚ ᱥᱮᱱᱮ ᱪᱟᱞᱟᱣ ᱠᱟᱱᱟ ᱦᱟᱸᱜ, ᱵᱟᱝ ᱵᱟᱲᱟᱭᱚᱜ ᱠᱟᱱᱟ᱾ ᱡᱟᱦᱟᱸᱭ ᱡᱩᱫᱤ ᱱᱚᱣᱟ ᱪᱤᱛᱟᱹᱨ ᱯᱮ ᱧᱮᱞ ᱫᱟᱲᱮᱭᱟᱜᱼᱟ, ᱦᱟᱭᱤᱴ ᱫᱚ ᱦᱩᱭᱩᱜ ᱠᱟᱱ ᱛᱟᱭᱟ 5 ᱯᱷᱩᱴ ᱞᱮᱠᱟ ᱦᱟᱭᱤᱴ ᱛᱟᱭ, ᱟᱨ ᱡᱟᱹᱥᱛᱤ ᱦᱚᱸ ᱵᱟᱭ ᱮᱥᱮᱞᱟᱭ, ᱚᱱᱟ ᱥᱟᱶᱛᱮ ᱡᱟᱹᱥᱛᱤ ᱦᱚᱸ, ᱢᱟᱱᱮ ᱢᱤᱰᱤᱭᱟᱢ ᱨᱮ ᱢᱮᱱᱟᱭᱟ ᱡᱟᱦᱟᱸ ᱦᱚᱲᱢᱚ ᱨᱮᱭᱟᱜ ᱨᱚᱝ ᱛᱟᱭ᱾ ᱟᱨ ᱢᱟᱱᱮ ᱫᱩᱨᱜᱟᱹ ᱯᱩᱡᱟᱹ ᱞᱟᱦᱟᱨᱮ ᱚᱱᱮᱧ ᱢᱮᱛᱟᱜ ᱵᱚᱱᱟ, ᱚᱠᱟ ᱠᱚᱨᱮ ᱯᱮ ᱯᱟᱱᱛᱮ ᱞᱮᱫᱮᱭᱟ? ᱯᱟᱱᱛᱮ ᱢᱟᱞᱮ ᱯᱟᱱᱛᱮ ᱞᱮᱫᱮᱭᱟ ᱜᱚᱴᱟ ᱜᱮ, ᱯᱮᱲᱟ ᱚᱲᱟᱜ ᱚᱠᱟ ᱨᱮᱜᱮ ᱡᱚᱛᱚ ᱚᱲᱟᱜ ᱞᱮ ᱯᱟᱱᱛᱮ ᱞᱮᱫᱮᱭᱟ᱾ ᱮᱠᱷᱟᱱ ᱟᱭᱢᱟ ᱡᱟᱭᱜᱟ ᱨᱮᱜᱮ ᱠᱚ ᱯᱟᱱᱛᱮ ᱟᱠᱟᱫᱮᱭᱟ, ᱱᱤᱛ ᱫᱷᱟᱹᱵᱤᱡ ᱛᱮ ᱵᱟᱝ ᱠᱚ ᱧᱟᱢ ᱟᱠᱟᱫᱟ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ, ᱡᱟᱦᱟᱸᱛᱮ ᱧᱟᱢᱚᱜ ᱢᱟᱭ᱾ ᱰᱤᱴᱮᱞᱥ ᱤᱧ ᱮᱢ ᱠᱟᱫᱟ ᱱᱚᱰᱮ᱾ ᱟᱨ ᱢᱟ ᱮᱱᱠᱷᱟᱱ ᱡᱟᱹᱥᱛᱤ ᱠᱷᱚᱱᱟᱜ ᱡᱟᱹᱥᱛᱤ ᱥᱮᱭᱟᱨ ᱯᱮ, ᱱᱚᱣᱟ ᱜᱤᱧ ᱱᱮᱦᱚᱨᱚᱜᱼᱟ᱾